ᱢᱟᱜᱽ ᱢᱩᱞᱩᱜ ᱥᱟᱱᱛᱟᱲᱤ ᱱᱟᱣᱟ ᱥᱮᱨᱢᱟ ᱨᱮ ᱥᱚᱲᱮ ᱡᱚᱢ᱾ ᱟᱯᱮ ᱯᱮ ᱧᱮᱞ ᱫᱟᱲᱮᱭᱟᱠᱚ ᱠᱟᱱᱟ, ᱟᱵᱚᱣᱟᱜ ᱛᱟᱭᱚᱢ ᱥᱮᱫ ᱨᱮ ᱢᱮᱱᱟᱜ ᱟᱠᱟᱫ ᱠᱚᱣᱟ ᱟᱹᱰᱤ ᱦᱟᱡᱟᱨ ᱦᱟᱡᱟᱨ ᱦᱚᱲ, ᱟᱹᱰᱤᱜᱟᱱ ᱢᱮᱱᱟᱜ ᱟᱠᱟᱫ ᱠᱚᱣᱟ᱾ ᱟᱨ ᱤᱧ ᱥᱟᱞᱟᱜ ᱛᱮ ᱢᱮᱱᱟᱜ ᱟᱠᱟᱫᱮᱭᱟ ᱦᱟᱸᱥᱫᱟᱜ ᱠᱚᱲᱟ᱾ ᱟᱨ ᱟᱵᱚ ᱛᱮᱦᱮᱧ ᱵᱚ ᱜᱟᱞᱢᱟᱨᱟᱜᱼᱟ᱾ ᱱᱚᱰᱮ ᱫᱚ ᱦᱩᱭᱩᱜ ᱠᱟᱱᱟ ᱫᱚ ᱱᱚᱣᱟ ᱵᱤᱡᱮᱛᱚᱲᱟ, ᱢᱚᱭᱩᱨᱵᱷᱚᱸᱡᱽ ᱨᱮᱱᱟᱜ ᱵᱤᱡᱮᱛᱚᱲᱟ ᱨᱮ ᱟᱥᱮᱠᱟ ᱦᱟᱜ ᱢᱤᱫᱴᱟᱝ ᱱᱟᱣᱟ ᱥᱮᱨᱢᱟ ᱤᱫᱤᱭᱟᱱᱛᱮ ᱢᱤᱫᱴᱟᱝ ᱢᱟᱨᱟᱝ ᱥᱮᱢᱞᱮᱫ ᱧᱮᱞ ᱧᱟᱢᱚᱜ ᱠᱟᱱᱟ᱾ ᱱᱟᱣᱟ ᱥᱮᱨᱢᱟ ᱢᱟᱦᱟ ᱢᱟᱱᱟᱣ ᱟᱨ ᱥᱚᱲᱮ ᱡᱚᱢ, ᱱᱚᱝᱠᱟ ᱢᱤᱫᱴᱟᱝ ᱟᱭᱳᱡᱚᱱ ᱟᱠᱟᱫ, ᱟᱹᱰᱤ ᱦᱚᱲ ᱠᱚ ᱦᱮᱡ ᱟᱠᱟᱱᱟ᱾ ᱟᱨ ᱤᱧ ᱥᱟᱞᱟᱜ ᱛᱮ ᱛᱮᱦᱮᱧ ᱵᱩᱫᱷᱚ ᱢᱮᱱᱟᱜ ᱟᱠᱟᱫᱮᱭᱟ᱾ ᱟᱨ ᱛᱮᱦᱮᱧ ᱱᱩᱠᱩ ᱨᱮ ᱥᱚᱲᱮ ᱡᱟᱦᱟᱸ ᱠᱚ ᱡᱚᱢᱮᱜᱼᱟ, ᱩᱱᱠᱩ ᱠᱚ ᱥᱟᱞᱟᱜ ᱵᱚ ᱜᱟᱞᱢᱟᱨᱟᱣ ᱧᱚᱜᱚᱜᱼᱟ᱾ ᱩᱱᱠᱩ ᱠᱚ ᱥᱟᱞᱟᱜ ᱵᱚ ᱜᱟᱞᱢᱟᱨᱟᱜᱼᱟ᱾ ᱟᱫᱚ ᱱᱟᱣᱟ ᱥᱮᱨᱢᱟ ᱥᱚᱲᱮ ᱠᱚ ᱡᱚᱢᱮᱜᱼᱟ, ᱪᱮᱫ ᱠᱚ ᱡᱚᱢᱮᱜᱼᱟ, ᱚᱱᱟ ᱵᱚ ᱠᱩᱞᱤ ᱠᱚᱣᱟ᱾ ᱵᱟᱲᱟᱭ ᱠᱟᱜ ᱠᱚ ᱪᱮ ᱵᱟᱝ ᱱᱟᱣᱟ ᱥᱮᱨᱢᱟ ᱤᱫᱤ ᱠᱟᱛᱮ ᱛᱮᱦᱮᱧ ᱫᱚ ᱥᱚᱲᱮ ᱦᱩᱭᱩᱜ ᱠᱟᱱᱟ ᱢᱮᱱᱛᱮ? ᱵᱟᱲᱟᱭ ᱠᱟᱜ ᱠᱚ ᱪᱮ ᱵᱟᱝ? ᱪᱮᱫ ᱮᱢ ᱵᱩᱡᱷᱟᱹᱣᱮᱜᱼᱟ? ᱵᱟᱲᱟᱭ ᱠᱟᱜᱼᱟ ᱠᱚ᱾ ᱵᱟᱲᱟᱭ ᱠᱟᱜᱼᱟ ᱟᱨ ᱥᱟᱱᱟᱢ ᱜᱚᱴᱟ ᱫᱤᱥᱚᱢ ᱠᱚ ᱵᱟᱲᱟᱭᱟ, ᱢᱩᱞᱩᱜ ᱢᱤᱫ ᱢᱟᱦᱟ ᱥᱟᱱᱛᱟᱲ ᱱᱟᱣᱟ ᱥᱮᱨᱢᱟ, ᱪᱮᱠᱟ ᱵᱟᱠᱚ ᱵᱟᱲᱟᱭᱟ? ᱦᱚᱸ᱾ ᱯᱩᱨᱟᱹ ᱠᱚ ᱵᱤᱞᱠᱩᱞ ᱠᱚ ᱵᱟᱲᱟᱭ ᱠᱟᱜᱼᱟ᱾ ᱟᱪᱪᱷᱟ, ᱱᱩᱭ ᱴᱷᱮᱱ ᱠᱷᱚᱱ ᱞᱟᱝ ᱮᱦᱚᱵᱟ᱾ ᱟᱪᱪᱷᱟ, ᱪᱮᱫ ᱥᱚᱲᱮᱢ ᱡᱚᱢᱮᱜᱼᱟ? ᱵᱚᱭᱞᱟᱨ᱾ ᱵᱚᱭᱞᱟᱨ ᱥᱚᱲᱮ? ᱦᱚᱸ᱾ ᱪᱮᱫ ᱱᱟᱹᱯᱤᱛ ᱛᱮ ᱱᱚᱣᱟ ᱥᱚᱲᱮ ᱫᱚ? ᱦᱮᱸ? ᱪᱮᱫ ᱱᱟᱹᱯᱤᱛ ᱛᱮ? ᱱᱚᱣᱟ ᱪᱮᱫ ᱱᱟᱹᱯᱤᱛ ᱛᱮ? ᱦᱳᱭ᱾ ᱟᱵᱚᱣᱟᱜ? ᱟᱫᱚ ᱱᱟᱣᱟ ᱵᱚᱨᱥᱚ ᱨᱮᱱᱟᱜ ᱦᱤᱥᱟᱹᱵ ᱛᱮ᱾ ᱱᱟᱣᱟ ᱵᱚᱨᱥᱚ ᱦᱤᱥᱟᱹᱵ᱾ ᱦᱮᱸ᱾ ᱟᱪᱪᱷᱟ, ᱮᱱᱠᱷᱟᱱ ᱟᱵᱚᱣᱟᱜ ᱱᱟᱣᱟ ᱵᱚᱨᱥᱚ ᱫᱚ? ᱦᱮᱸ? ᱟᱵᱚᱣᱟᱜ ᱱᱟᱣᱟ ᱵᱚᱨᱥᱚ ᱫᱚ? ᱱᱚᱣᱟ 30 ᱛᱟᱹᱨᱤᱠᱷ ᱱᱟᱜ ᱡᱟᱱᱩᱣᱟᱨᱤ᱾ ᱡᱟᱱᱩᱣᱟᱨᱤ 30? ᱦᱮᱸ᱾ ᱵᱟᱝ, ᱟᱵᱚᱣᱟᱜ ᱱᱟᱣᱟ ᱵᱚᱨᱥᱚ ᱫᱚ ᱢᱟᱜᱽ ᱵᱚᱸᱜᱟ 30 ᱛᱟᱹᱨᱤᱠᱷ᱾ ᱵᱟᱝ, ᱢᱟᱜᱽ ᱵᱚᱸᱜᱟ ᱢᱩᱞᱩᱜ 1᱾ ᱢᱩᱞᱩᱜ 1᱾ ᱦᱮᱸ ᱪᱮ, ᱤᱱᱟᱹ ᱦᱤᱞᱳᱜ 30 ᱛᱟᱹᱨᱤᱠᱷ ᱯᱟᱲᱟᱜᱼᱟ᱾ ᱦᱤᱡᱩᱜ ᱥᱮᱨᱢᱟ ᱫᱚ ᱮᱴᱟᱜ ᱰᱮᱴ ᱦᱚᱸ ᱯᱟᱲᱟᱜᱼᱟ᱾ ᱤᱱᱟᱹ ᱦᱤᱞᱳᱜ ᱱᱟᱣᱟ ᱵᱚᱨᱥᱚ ᱫᱚ ᱦᱩᱭᱩᱜᱼᱟ᱾ ᱛᱮᱦᱮᱧ ᱵᱚ ᱡᱚᱢᱮᱜᱼᱟ ᱮᱱᱠᱷᱟᱱ ᱱᱟᱣᱟ ᱥᱮᱨᱢᱟ ᱨᱮᱱᱟᱜ ᱵᱚᱭᱞᱟᱨ ᱥᱚᱲᱮ᱾ ᱵᱚᱭᱞᱟᱨ ᱥᱚᱲᱮ᱾ ᱟᱹᱰᱤ ᱟᱹᱰᱤ ᱥᱟᱨᱦᱟᱣ᱾ ᱵᱟᱭ ᱵᱟᱲᱟᱭ ᱠᱟᱜ ᱨᱮᱦᱚᱸ ᱵᱟᱭ ᱞᱟᱹᱭ ᱫᱟᱲᱮᱭᱟᱜ ᱠᱟᱱᱟ, ᱮᱱᱨᱮᱦᱚᱸ ᱟᱵᱚ ᱵᱚ ᱜᱟᱞᱢᱟᱨᱟᱜᱼᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱛᱮ ᱥᱤᱛᱩᱝ ᱮᱜᱼᱟ, ᱵᱮᱥ ᱵᱟᱭ ᱧᱮᱞᱚᱜ ᱠᱟᱱᱟ᱾ ᱢᱮᱱᱠᱷᱟᱱ ᱜᱟᱞᱢᱟᱨᱟᱣ ᱠᱚᱣᱟ ᱵᱚ, ᱵᱷᱤᱰᱤᱭᱳ ᱵᱤᱥᱛᱤ ᱵᱟᱝ ᱵᱚ ᱡᱤᱞᱤᱧᱟ᱾ ᱟᱨ ᱵᱤᱥᱛᱤ ᱠᱟᱛᱮ ᱵᱚ ᱯᱷᱳᱠᱟᱥᱟ ᱵᱚ ᱚᱠᱟ ᱥᱮᱫ ᱨᱮ? ᱱᱩᱭ ᱰᱟᱺᱜᱩᱣᱟᱹ ᱠᱚᱲᱟ ᱢᱤᱫᱴᱟᱝ ᱢᱮᱱᱟᱭ ᱠᱷᱟᱱ ᱵᱤᱥᱛᱤ ᱠᱟᱛᱮ ᱟᱵᱚ ᱠᱩᱲᱤ ᱥᱮᱫ ᱵᱚ ᱯᱷᱳᱠᱟᱥᱟ᱾ ᱧᱮᱞ ᱫᱟᱲᱮᱭᱟᱠᱚ ᱠᱟᱱᱟ ᱯᱮ ᱟᱭᱳ ᱦᱚᱲ ᱠᱚ ᱱᱚᱛᱮ ᱨᱮ ᱱᱟᱣᱟ ᱥᱮᱨᱢᱟ ᱨᱮᱱᱟᱝ ᱥᱚᱲᱮ ᱠᱚ ᱡᱚᱢᱮᱜᱼᱟ᱾ ᱟᱨ ᱱᱚᱛᱮ ᱠᱷᱚᱱ ᱠᱚ ᱟᱹᱜᱩᱭᱮᱜᱼᱟ᱾ ᱟᱨ ᱟᱹᱰᱤ ᱞᱟᱭᱤᱱ ᱢᱮᱱᱟᱜ ᱟᱠᱟᱫᱼᱟ, ᱟᱹᱰᱤ ᱦᱚᱲ, ᱟᱭᱳ ᱦᱚᱲ ᱞᱟᱹᱜᱤᱫ ᱫᱚ ᱞᱟᱭᱤᱱ ᱫᱚ ᱵᱟᱹᱱᱩᱜ ᱟᱠᱟᱫᱼᱟ, ᱠᱷᱟᱹᱞᱤ ᱠᱚᱲᱟ ᱦᱚᱲ ᱥᱮ ᱵᱟᱵᱟ ᱦᱚᱲ ᱞᱟᱹᱜᱤᱫ ᱜᱮ ᱞᱟᱭᱤᱱ ᱢᱮᱱᱟᱜ ᱟᱠᱟᱫᱼᱟ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱟᱵᱚ ᱵᱚ ᱜᱟᱞᱢᱟᱨᱟᱜ ᱠᱚᱣᱟ᱾ ᱟᱫᱚ ᱥᱚᱲᱮ ᱠᱚ ᱡᱚᱢ ᱠᱮᱜᱼᱟ ᱪᱮ ᱵᱟᱝ? ᱱᱩᱠᱩ ᱠᱚ ᱛᱤᱸᱜᱩ ᱟᱠᱟᱱᱟ, ᱦᱤᱡᱩᱜ ᱢᱮᱥᱮ, ᱠᱩᱞᱤ ᱠᱚᱣᱟ ᱞᱟᱝ ᱥᱚᱲᱮ ᱠᱚ ᱡᱚᱢ ᱠᱮᱜᱼᱟ ᱪᱮ ᱵᱟᱝ ᱜᱮ᱾ ᱟᱨ ᱤᱧ ᱥᱟᱞᱟᱜ ᱛᱮ ᱵᱩᱫᱽᱫᱷᱚᱫᱮᱵ ᱢᱮᱱᱟᱜ ᱟᱠᱟᱫᱮᱭᱟ᱾ ᱟᱨ ᱡᱚᱦᱟᱨ ᱜᱮ᱾ ᱡᱚᱦᱟᱨ ᱜᱮ᱾ ᱟᱪᱪᱷᱟ, ᱡᱚᱢ ᱠᱮᱜᱼᱟ ᱯᱮ ᱥᱚᱲᱮ? ᱡᱚᱢ ᱠᱮᱜᱼᱟ ᱞᱮ ᱵᱟᱹᱵᱩ᱾ ᱟᱪᱪᱷᱟ, ᱪᱮᱫ ᱥᱚᱲᱮ ᱠᱚᱯᱮ ᱡᱚᱢ ᱠᱮᱜᱼᱟ? ᱦᱮᱸ? ᱡᱤᱞ ᱥᱚᱲᱮ ᱠᱚ᱾ ᱟᱪᱪᱷᱟ, ᱪᱮᱫ ᱱᱟᱹᱯᱤᱛ ᱛᱮ ᱱᱚᱣᱟ ᱥᱚᱲᱮ ᱫᱚᱯᱮ ᱡᱚᱢ ᱠᱮᱜᱼᱟ? ᱱᱚᱣᱟ ᱫᱚ ᱦᱮᱸ? ᱞᱟᱹᱭ ᱢᱮ᱾ ᱪᱮᱫ ᱱᱟᱹᱯᱤᱛ? ᱞᱟᱹᱭᱟᱹᱧ, ᱟᱵᱚᱣᱟᱜ ᱥᱟᱱᱛᱟᱲ ᱥᱚᱢᱟᱡᱽ ᱨᱮᱱᱟᱜ ᱜᱮ᱾ ᱪᱮᱫ? ᱦᱳᱭ, ᱥᱚᱲᱮ ᱠᱚ ᱮᱢᱟᱫ ᱵᱚᱱᱟ, ᱚᱱᱟ ᱤᱭᱟᱹ ᱞᱟᱹᱜᱤᱫ ᱠᱚᱜᱮ ᱱᱟᱦᱟᱜ᱾ ᱪᱮᱫ ᱞᱟᱹᱜᱤᱫ ᱠᱚ ᱟᱵᱚᱣᱟᱜ ᱢᱟᱥᱮ? ᱦᱳᱭ, ᱚᱱᱟ ᱠᱚ ᱞᱟᱹᱭ ᱠᱩᱞᱤᱭᱮᱫ ᱵᱚᱱᱟ, ᱢᱟᱱᱮ ᱡᱟᱦᱟᱸ ᱞᱮᱠᱟ ᱥᱮᱫᱟᱭ ᱛᱟᱦᱮᱸ ᱠᱟᱱᱟ, ᱦᱮᱸ᱾ ᱚᱱᱠᱟ ᱜᱮ ᱱᱚᱣᱟ ᱫᱚᱵᱚᱱ ᱠᱚᱨᱟᱣ ᱨᱩᱣᱟᱹᱲᱟ᱾ ᱵᱟᱝᱜᱮ, ᱛᱮᱦᱮᱧ ᱥᱚᱲᱮ ᱠᱚ ᱮᱢᱟᱫ ᱵᱚᱱᱟ ᱫᱚ ᱟᱵᱚᱣᱟᱜ ᱱᱟᱣᱟ ᱥᱮᱨᱢᱟ ᱠᱟᱱᱟ᱾ ᱦᱳᱭ, ᱱᱟᱣᱟ ᱥᱮᱨᱢᱟ ᱨᱮᱱᱟᱜ᱾ ᱦᱳᱭ᱾ ᱤᱧ ᱫᱚ ᱨᱚᱲ ᱦᱚᱸ ᱵᱟᱹᱧ ᱜᱟᱱ ᱛᱤᱥ ᱦᱚᱸ᱾ ᱛᱮᱦᱮᱧ ᱠᱷᱚᱱ ᱩᱭᱦᱟᱹᱨ ᱵᱤᱱ ᱫᱚ, ᱛᱮᱦᱮᱧ ᱠᱷᱚᱱ ᱢᱟᱱᱮ ᱟᱵᱚᱣᱟᱜ ᱱᱟᱣᱟ ᱥᱮᱨᱢᱟ ᱤᱫᱤ ᱠᱟᱛᱮ ᱥᱚᱲᱮ ᱠᱚ ᱮᱢᱟᱫ ᱯᱮᱭᱟ, ᱵᱚᱭᱞᱚᱨ ᱡᱤᱞ ᱥᱚᱲᱮ᱾ ᱦᱳᱭ, ᱱᱟᱣᱟ ᱥᱮᱨᱢᱟ᱾ ᱟᱨ ᱚᱸᱰᱮ ᱪᱮᱫ ᱠᱚᱠᱚ ᱜᱟᱞᱢᱟᱨᱟᱣ ᱠᱮᱭᱟ ᱚᱱᱟ ᱢᱤᱴᱤᱝ ᱨᱮ? ᱤᱧ ᱫᱚ ᱵᱟᱹᱧ ᱞᱟᱹᱭ ᱠᱮᱭᱟ᱾ ᱵᱟᱹᱵᱤᱱ ᱞᱟᱹᱭ ᱠᱮᱭᱟ᱾ ᱟᱪᱪᱷᱟ, ᱟᱹᱵᱤᱱ ᱵᱤᱱ ᱡᱚᱢ ᱠᱮᱭᱟ ᱪᱮ ᱟᱹᱣᱨᱤ? ᱦᱚᱸ, ᱡᱚᱢ ᱠᱮᱜᱼᱟ ᱞᱤᱧ᱾ ᱟᱨ ᱪᱮᱫ ᱠᱚᱠᱚ ᱜᱟᱞᱢᱟᱨᱟᱣ ᱠᱮᱭᱟ ᱢᱤᱴᱤᱝ ᱨᱮ? ᱜᱟᱞᱢᱟᱨᱟᱣ ᱟᱵᱚ ᱥᱟᱶᱛᱟ ᱨᱮᱭᱟᱜ ᱜᱮᱠᱚ ᱜᱟᱞᱢᱟᱨᱟᱣ ᱠᱮᱜᱼᱟ᱾ ᱦᱚᱸ᱾ ᱢᱟᱥᱮ ᱢᱤᱫ ᱠᱟᱛᱷᱟ ᱜᱟᱱ ᱞᱟᱹᱭ ᱵᱤᱱ, ᱪᱮᱫ ᱠᱚ ᱜᱟᱞᱢᱟᱨᱟᱣ ᱠᱮᱜᱼᱟ? ᱢᱟᱱᱮ ᱟᱢᱵᱟᱵᱟᱹᱥᱭᱟᱹ ᱵᱟᱵᱚ ᱥᱚᱨᱦᱟᱭᱚᱜᱼᱟ, ᱵᱟᱵᱚ ᱯᱟᱨᱟᱵᱚᱜᱼᱟ᱾ ᱟᱨ ᱢᱩᱞᱩᱜ 5 ᱢᱟᱦᱟ ᱜᱮᱵᱚᱱ ᱵᱟᱦᱟᱜᱼᱟ, ᱮᱴᱟᱜ ᱫᱤᱱ ᱵᱟᱵᱚ ᱵᱟᱦᱟᱜᱼᱟ᱾ ᱤᱱᱟᱹ ᱠᱚᱜᱮ ᱞᱮ ᱟᱸᱡᱚᱢ ᱟᱠᱟᱫᱼᱟ ᱟᱨ ᱞᱮ ᱚᱰᱚᱠ ᱮᱱᱟ ᱟᱞᱮ ᱢᱟ᱾ ᱛᱟᱭᱚᱢ ᱫᱷᱟᱨᱟ ᱟᱠᱟᱱ ᱫᱚᱞᱮ ᱟᱞᱮ ᱢᱟ ᱵᱟᱹᱵᱩ᱾ ᱞᱮ ᱚᱰᱚᱠ ᱮᱱᱟ᱾ ᱵᱮᱥ ᱜᱮᱠᱚ ᱜᱟᱞᱢᱟᱨᱟᱣ ᱠᱮᱜᱼᱟ᱾ ᱦᱚᱸ, ᱵᱮᱥ ᱜᱮᱠᱚ ᱜᱟᱞᱢᱟᱨᱟᱣ ᱠᱮᱜᱼᱟ᱾ ᱚᱱᱟ ᱫᱚ ᱟᱵᱚᱣᱟᱜ ᱥᱚᱢᱟᱡᱽ ᱟᱵᱚ ᱥᱚᱢᱟᱡᱽ ᱨᱮᱭᱟᱜ ᱠᱚ ᱜᱟᱞᱢᱟᱨᱟᱣ ᱠᱮᱜᱼᱟ᱾ ᱟᱨᱦᱚᱸ ᱜᱟᱞᱢᱟᱨᱟᱣ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ ᱱᱤᱛᱚᱜ᱾ ᱟᱯᱮ ᱫᱚ ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱞᱳᱦᱟᱥᱤᱲᱟ ᱠᱷᱚᱱ ᱞᱮ ᱦᱮᱡ ᱟᱠᱟᱱᱟ᱾ ᱞᱳᱦᱟᱥᱤᱲᱟ ᱠᱷᱚᱱ᱾ ᱞᱳᱦᱟᱥᱤᱲᱟ ᱠᱷᱚᱱ ᱠᱚ ᱦᱮᱡ ᱟᱠᱟᱱᱟ᱾ ᱟᱨ ᱦᱮᱸ, ᱟᱪᱪᱷᱟ, ᱵᱟᱲᱟᱭ ᱞᱮᱜᱼᱟ ᱯᱮ ᱪᱮ ᱵᱟᱝᱜᱮ ᱱᱚᱣᱟ ᱟᱵᱚᱣᱟᱜ ᱱᱟᱣᱟ ᱥᱮᱨᱢᱟ ᱫᱚ ᱛᱮᱦᱮᱧ ᱢᱮᱱᱛᱮ? ᱵᱟᱲᱟᱭ ᱞᱮᱜᱼᱟ ᱞᱮ᱾ ᱵᱟᱲᱟᱭ ᱞᱮᱫ ᱜᱮᱭᱟ ᱯᱮ? ᱵᱟᱲᱟᱭ ᱟᱠᱟᱫᱼᱟ ᱞᱮ᱾ ᱦᱮᱸ᱾ ᱦᱳᱭ᱾ ᱢᱮᱱᱠᱷᱟᱱ ᱱᱚᱝᱠᱟ ᱫᱚ ᱵᱟᱭ ᱢᱟᱱᱟᱜ ᱠᱟᱱ ᱛᱟᱦᱮᱱᱟ? ᱢᱟᱲᱟᱝ ᱫᱚ ᱱᱚᱝᱠᱟ ᱫᱚ ᱵᱟᱭ ᱢᱟᱱᱟᱜ ᱠᱟᱱ ᱛᱟᱦᱮᱸᱫ, ᱱᱤᱛᱚᱜ ᱛᱟᱵᱚᱱ ᱟᱵᱚᱣᱟᱜ ᱱᱤᱛᱚᱜ ᱥᱤᱨᱤᱭᱟᱞ ᱮᱱᱟ, ᱢᱟᱱᱮ ᱵᱚᱱ ᱢᱟᱱᱟᱣᱮᱫᱼᱟ ᱱᱟᱦᱟᱜ᱾ ᱢᱟᱱᱟᱣ᱾ ᱦᱳᱭ᱾ ᱡᱚᱢ ᱠᱚ ᱪᱟᱹᱞᱩ ᱟᱠᱟᱜᱼᱟ ᱟᱨ ᱟᱹᱰᱤ ᱦᱚᱲ, ᱢᱟᱱᱮ ᱱᱚᱣᱟ ᱡᱚ ᱵᱤᱡᱮᱛᱟᱲᱟ ᱦᱟᱴ ᱴᱟᱺᱰᱤ ᱨᱮ ᱦᱚᱲ ᱠᱚ ᱯᱮᱨᱮᱡ ᱪᱟᱵᱟ ᱟᱠᱟᱱᱟ᱾ ᱟᱨ ᱨᱮᱱᱰᱚᱢᱞᱤ ᱡᱟᱦᱟᱸᱭ ᱜᱮᱵᱚ ᱠᱩᱞᱤ ᱠᱚᱣᱟ, ᱫᱮᱞᱟ ᱱᱟᱹᱠᱤᱱ ᱠᱚ ᱛᱤᱸᱜᱩ ᱟᱠᱟᱱᱟ, ᱱᱩᱠᱤᱱ ᱵᱚ ᱠᱩᱞᱤ ᱠᱤᱱᱟ᱾ ᱪᱮᱫ ᱠᱤᱱ ᱢᱮᱱᱟ, ᱵᱟᱲᱟᱭ ᱠᱤᱱ ᱪᱮ ᱵᱟᱝ ᱛᱮᱦᱮᱧ ᱫᱚ ᱱᱟᱣᱟ ᱥᱮᱨᱢᱟ ᱠᱟᱱᱟ? ᱯᱮ ᱡᱚᱢ ᱠᱮᱜᱼᱟ ᱪᱮ ᱟᱹᱣᱨᱤ ᱜᱮ? ᱡᱚᱢ ᱠᱮᱜᱼᱟ ᱯᱮ? ᱦᱳᱭ᱾ ᱟᱪᱪᱷᱟ, ᱪᱮᱫ ᱞᱟᱹᱜᱤᱫ ᱥᱚᱲᱮ ᱠᱚ ᱮᱢᱚᱜ ᱠᱟᱱᱟ ᱛᱮᱦᱮᱧ ᱫᱚ? ᱪᱮᱫ ᱞᱟᱹᱜᱤᱫ ᱠᱚ ᱮᱢᱚᱜ ᱠᱟᱱᱟ? ᱱᱚᱣᱟ ᱫᱚ ᱱᱟᱣᱟ ᱢᱟᱜᱽ ᱢᱩᱞᱩᱜ ᱨᱮᱭᱟᱜ ᱱᱟᱣᱟ ᱵᱚᱨᱥᱚ᱾ ᱢᱟᱱᱮ ᱟᱵᱚᱣᱟᱜ ᱱᱟᱣᱟ ᱥᱮᱨᱢᱟ ᱢᱮᱱᱛᱮ ᱥᱚᱲᱮ ᱠᱚ ᱮᱢᱚᱜ ᱠᱟᱱᱟ᱾ ᱦᱳᱭ, ᱟᱵᱚᱣᱟᱜ ᱱᱟᱣᱟ ᱥᱮᱨᱢᱟ ᱢᱮᱱᱛᱮ᱾ ᱟᱨ ᱪᱮᱫ ᱠᱚᱠᱚ ᱜᱟᱞᱢᱟᱨᱟᱣ ᱠᱮᱜᱼᱟ? ᱚᱠᱟ ᱠᱷᱚᱱ, ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱦᱮᱸ? ᱟᱹᱞᱤᱧ ᱦᱚᱸ ᱵᱟᱹᱞᱤᱧ, ᱛᱟᱭᱚᱢ ᱞᱤᱧ ᱦᱮᱡ ᱟᱠᱟᱱᱟ, ᱛᱟᱭᱚᱢ ᱜᱮ᱾ ᱮᱠᱷᱮᱱ ᱥᱚᱲᱮ ᱫᱚᱵᱤᱱ ᱡᱚᱢ ᱠᱮᱫ ᱜᱮᱭᱟ ᱛᱚ? ᱦᱳᱭ᱾ ᱢᱟᱱᱮ ᱱᱟᱣᱟ ᱥᱮᱨᱢᱟ ᱨᱮᱭᱟᱜ ᱥᱚᱲᱮ ᱵᱤᱱ ᱡᱚᱢ ᱠᱮᱫᱼᱟ? ᱦᱳᱭ᱾ ᱛᱟᱭᱚᱢ ᱛᱮᱠᱤᱱ ᱦᱮᱡ ᱠᱟᱱᱟ, ᱜᱟᱞᱢᱟᱨᱟᱣ ᱵᱟᱹᱠᱤᱱ ᱟᱸᱡᱚᱢ ᱟᱠᱟᱫ᱾ ᱟᱨᱦᱚᱸ ᱨᱮᱱᱰᱚᱢᱞᱤ ᱚᱱᱠᱟ ᱜᱮᱵᱚ ᱠᱩᱞᱤ ᱠᱚᱣᱟ, ᱢᱟᱱᱮ ᱡᱚᱢᱮᱫᱼᱟ ᱠᱚ ᱯᱮ ᱧᱮᱞ ᱫᱟᱲᱮᱭᱟᱠᱚ ᱠᱟᱱᱟ ᱟᱹᱰᱤᱜᱟᱱ ᱦᱚᱲ᱾ ᱟᱨ ᱱᱚᱰᱮ ᱠᱚ ᱛᱤᱱᱟᱹᱜ ᱛᱤᱸᱜᱩ ᱟᱠᱟᱱᱟ, ᱛᱤᱱᱟᱹᱜ ᱜᱟᱱ ᱟᱭᱳ ᱦᱚᱲ ᱠᱚ, ᱩᱱᱠᱩ ᱵᱚ ᱜᱟᱞᱢᱟᱨᱟᱣ ᱞᱟᱹᱜᱤᱫ ᱵᱚ ᱪᱮᱥᱴᱟᱭᱟ᱾ ᱟᱪᱪᱷᱟ, ᱡᱚᱢ ᱥᱟᱹᱛ ᱠᱮᱜᱼᱟ ᱯᱮ ᱪᱮ ᱵᱟᱝ ᱜᱮ? ᱡᱚᱢ ᱠᱮᱜᱼᱟ ᱯᱮ? ᱟᱨ ᱢᱟᱱᱮ ᱪᱮᱫ ᱞᱟᱹᱜᱤᱫ ᱛᱮᱦᱮᱧ ᱥᱚᱲᱮ ᱯᱮ ᱡᱚᱢ ᱠᱮᱜᱼᱟ? ᱛᱮᱦᱮᱧ ᱱᱚᱣᱟ ᱢᱟᱜᱽ ᱵᱚᱸᱜᱟ ᱠᱷᱟᱹᱛᱤᱨ ᱜᱮ ᱱᱟᱦᱟᱜ ᱠᱚ ᱦᱚᱦᱚ ᱟᱠᱟᱫ ᱠᱚᱣᱟ᱾ ᱦᱳᱭ ᱛᱚ᱾ ᱦᱳᱭ᱾ ᱛᱮᱦᱮᱧ ᱢᱟ ᱢᱟᱜᱽ ᱵᱚᱸᱜᱟ ᱢᱟ ᱵᱟᱝ ᱠᱟᱱ ᱫᱚ᱾ ᱚ, ᱵᱟᱝᱟ, ᱚᱱᱟ ᱱᱟᱦᱟᱜ ᱨᱟᱭ ᱠᱚᱠᱚ ᱵᱮᱱᱟᱣ ᱟᱵᱚᱱ ᱠᱟᱱᱟ᱾ ᱢᱤᱫ ᱫᱷᱟᱣ ᱛᱮᱵᱚᱱ ᱢᱟᱜᱚᱜ ᱢᱟ ᱢᱮᱱᱛᱮ᱾ ᱢᱟᱜᱚᱜᱼᱟ, ᱢᱩᱞᱩᱜ 5 ᱢᱟᱦᱟ ᱨᱮᱜᱮ᱾ ᱢᱩᱞᱩᱜ 5 ᱢᱟᱦᱟ ᱨᱮ᱾ ᱦᱳᱭ᱾ ᱡᱚᱛᱚ ᱦᱚᱲ᱾ ᱟᱨ ᱚᱠᱟ ᱡᱚᱦᱚᱜ ᱪᱚᱝ ᱥᱚᱢᱚᱭ ᱛᱮᱦᱮᱧ ᱫᱚ ᱪᱮᱫ ᱫᱤᱱ ᱠᱟᱱᱟ? ᱛᱮᱦᱮᱧ ᱜᱩᱨᱩᱵᱟᱨ᱾ ᱛᱮᱦᱮᱧ ᱫᱚ ᱜᱩᱨᱩᱵᱟᱨ᱾ ᱜᱩᱨᱩᱵᱟᱨ ᱠᱟᱱᱟ᱾ ᱵᱟᱝᱜᱮ, ᱛᱮᱦᱮᱧ ᱫᱚ ᱥᱚᱲᱮ ᱠᱚ ᱮᱢᱟᱫ ᱯᱮᱭᱟ, ᱱᱚᱣᱟ ᱫᱚ ᱱᱟᱣᱟ ᱥᱮᱨᱢᱟ ᱨᱮᱭᱟᱜ ᱢᱟᱱᱮ ᱟᱵᱚ ᱥᱟᱱᱛᱟᱲ ᱨᱮᱭᱟᱜ ᱱᱟᱦᱟᱜ ᱱᱟᱣᱟ ᱥᱮᱨᱢᱟ ᱵᱚᱱ ᱢᱟᱱᱟᱣᱮᱫᱼᱟ ᱛᱮᱦᱮᱧ ᱫᱚ᱾ ᱚᱱᱟ ᱱᱟᱦᱟᱜ ᱨᱟᱭ ᱵᱚᱱ ᱛᱚᱞ ᱠᱮᱜᱼᱟ᱾ ᱱᱟᱣᱟ ᱥᱮᱨᱢᱟ ᱢᱟᱱᱟᱣ ᱛᱮ ᱛᱤᱱᱟᱹᱜ ᱜᱟᱱ ᱥᱤᱠᱷᱱᱟᱹᱛ ᱠᱟᱛᱷᱟ ᱠᱚᱠᱚ ᱞᱟᱹᱭᱟ᱾ ᱚᱱᱟ ᱱᱟᱦᱟᱜ ᱠᱚ ᱥᱤᱠᱷᱟᱹᱣ ᱯᱟᱲᱦᱟᱣᱮᱫ ᱵᱚᱱᱟ ᱡᱚᱛᱚ ᱦᱚᱲ᱾ ᱦᱳᱭ᱾ ᱟᱨ ᱡᱚᱢ ᱠᱚᱫᱚ ᱡᱚᱛᱚ ᱦᱚᱲᱞᱮ ᱡᱚᱢ ᱵᱟᱲᱟ ᱠᱮᱜᱼᱟ᱾ ᱟᱨ ᱚᱱᱛᱮ ᱨᱮᱱᱟᱜ ᱜᱟᱞᱢᱟᱨᱟᱣ ᱠᱚ ᱪᱮᱫ ᱞᱮᱠᱟ ᱯᱮ ᱟᱸᱡᱚᱢᱟ? ᱮ ᱵᱮᱴᱟ, ᱟᱞᱮ ᱢᱟ ᱱᱤᱛᱚᱜ ᱜᱮᱞᱮ ᱦᱮᱡ ᱟᱠᱟᱱᱟ, ᱜᱟᱞᱢᱟᱨᱟᱣ ᱴᱷᱮᱱ ᱢᱟ ᱟᱹᱣᱨᱤ ᱞᱮ ᱪᱟᱞᱟᱜ, ᱦᱮᱡ ᱛᱚᱨᱟ ᱡᱚᱢ ᱨᱮᱜᱮ ᱢᱮᱱᱟᱜ ᱞᱮ᱾ ᱛᱟᱭᱚᱢ ᱜᱮᱞᱮ ᱦᱮᱡ ᱟᱠᱟᱱᱟ᱾ ᱦᱮᱡ ᱛᱚᱨᱟ᱾ ᱟᱪᱪᱷᱟ, ᱦᱮᱡ ᱛᱚᱨᱟ ᱢᱟᱲᱟᱝ ᱯᱮ ᱡᱚᱢ ᱠᱮᱜᱼᱟ, ᱦᱟᱸᱜ ᱱᱤᱛᱚᱝ ᱯᱮ ᱪᱟᱞᱟᱜᱼᱟ᱾ ᱚᱠᱟ ᱠᱷᱚᱱ ᱯᱮ ᱦᱮᱡ ᱟᱠᱟᱱᱟ? ᱟᱞᱮ ᱫᱚ ᱴᱩᱝᱨᱩ ᱠᱷᱚᱱ ᱞᱮ ᱦᱮᱡ ᱟᱠᱟᱱᱟ᱾ ᱚᱠᱟ ᱠᱷᱚᱱᱟᱜ? ᱴᱩᱝᱨᱩ ᱠᱷᱚᱱ᱾ ᱴᱩᱝᱨᱩ᱾ ᱴᱩᱝᱨᱩ᱾ ᱦᱳᱭ᱾ ᱴᱩᱝᱨᱩ ᱫᱚ ᱚᱠᱟ ᱥᱩᱨ? ᱱᱚᱛᱮ ᱥᱟᱞᱫᱟ ᱥᱩᱨ ᱠᱚᱨᱮ᱾ ᱟᱯᱮ ᱡᱚᱛᱚ ᱢᱤᱫᱴᱮᱱ ᱡᱟᱦᱟᱸ ᱯᱮ ᱧᱟᱢᱟ᱾ ᱟᱪᱪᱷᱟ᱾ ᱱᱚᱰᱮ ᱛᱤᱱᱟᱹᱜ ᱜᱟᱱ ᱠᱚ ᱫᱩᱲᱩᱵ ᱟᱠᱟᱱᱟ, ᱵᱚ ᱜᱟᱞᱢᱟᱨᱟᱜᱼᱟ ᱱᱩᱠᱩ ᱥᱟᱞᱟᱜ᱾ ᱟᱪᱪᱷᱟ, ᱥᱚᱲᱮ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ? ᱦᱮᱸ? ᱚᱠᱟ ᱠᱷᱚᱱ, ᱚᱠᱟ ᱟᱹᱛᱩ ᱠᱷᱚᱱ ᱯᱮ ᱦᱮᱡ ᱟᱠᱟᱱᱟ? ᱦᱮᱸ, ᱦᱮᱸ᱾ ᱟᱞᱮ ᱫᱚ ᱵᱷᱚᱨᱚᱱᱰᱤᱭᱟᱹ, ᱵᱷᱚᱨᱚᱱᱰᱤᱭᱟᱹ᱾ ᱵᱷᱚᱨᱚᱱᱰᱤᱭᱟᱹ᱾ ᱟᱪᱪᱷᱟ, ᱥᱚᱲᱮ ᱪᱮᱫ ᱞᱟᱹᱜᱤᱫ ᱛᱮᱦᱮᱧ ᱦᱩᱭᱩᱜ ᱠᱟᱱᱟ? ᱥᱚᱲᱮ, ᱛᱮᱦᱮᱧ ᱫᱚ ᱛᱟᱵᱚᱱ ᱟᱵᱚ ᱥᱟᱱᱛᱟᱲ ᱱᱟᱣᱟ ᱥᱮᱨᱢᱟ ᱠᱟᱱᱟ ᱥᱮ᱾ ᱦᱮᱸ᱾ ᱦᱮᱸ, ᱚᱱᱟ ᱵᱟᱵᱚᱫ ᱛᱮ ᱟᱵᱚ ᱠᱟᱹᱴᱤᱡ ᱵᱚᱱ, ᱢᱟᱱᱮ, ᱥᱚᱲᱮ ᱧᱚᱜ ᱟᱠᱟᱫ ᱵᱚᱱ᱾ ᱥᱚᱲᱮ ᱧᱚᱜ ᱟᱠᱟᱫ ᱵᱚᱱ᱾ ᱦᱳᱭ᱾ ᱟᱪᱪᱷᱟ, ᱮᱱᱠᱷᱟᱱ ᱥᱟᱱᱛᱟᱲ ᱱᱟᱣᱟ ᱥᱮᱨᱢᱟ ᱤᱫᱤᱭᱟᱱ ᱛᱮ, ᱵᱩᱡᱷᱟᱹ? ᱟᱨ ᱚᱱᱛᱮ ᱨᱮ ᱡᱚ ᱜᱟᱞᱢᱟᱨᱟᱣ ᱠᱚ ᱦᱩᱭᱩᱜ ᱠᱟᱱᱟ, ᱚᱱᱟ ᱪᱮᱫ ᱞᱮᱠᱟ ᱜᱟᱞᱢᱟᱨᱟᱣ ᱠᱚᱯᱮ ᱵᱩᱡᱷᱟᱹᱣᱮᱫᱼᱟ? ᱚᱱᱟ ᱠᱚ ᱱᱟᱯᱟᱭ ᱜᱮᱭᱟ, ᱟᱵᱚ ᱥᱟᱱᱛᱟᱲ ᱠᱚ ᱞᱟᱹᱜᱤᱫ ᱛᱮᱜᱮ᱾ ᱦᱮᱸ᱾ ᱢᱟᱱᱮ ᱟᱵᱚ ᱢᱟᱲᱟᱝ ᱥᱮᱫ ᱛᱮ ᱪᱮᱫ ᱞᱮᱠᱟ ᱵᱮᱥ ᱡᱩᱢᱤᱫ ᱵᱚᱱ ᱛᱟᱦᱮᱱᱟ, ᱚᱱᱟ ᱠᱚ ᱵᱤᱥᱚᱭ ᱛᱮᱜᱮ ᱜᱟᱞᱚᱪ ᱦᱩᱭᱩᱜ ᱠᱟᱱᱟ ᱱᱟᱦᱟᱜ᱾ ᱟᱪᱪᱷᱟ᱾ ᱦᱮᱸ᱾ ᱢᱟᱱᱮ ᱱᱟᱯᱟᱭ ᱜᱟᱞᱚᱪ ᱠᱚᱜᱮ? ᱦᱚᱸ, ᱱᱟᱯᱟᱭ ᱜᱟᱞᱚᱪ ᱠᱚᱜᱮ᱾ ᱟᱫᱚ ᱟᱞᱮ ᱫᱚ ᱱᱟᱥᱮᱱᱟᱜ ᱛᱟᱭᱚᱢ ᱫᱷᱟᱨᱟ ᱛᱮᱞᱮ ᱦᱮᱡ ᱟᱠᱟᱱᱟ ᱥᱮ, ᱟᱫᱚ ᱦᱮᱡ ᱧᱚᱜ, ᱦᱳᱭ, ᱩᱱᱟᱹᱜ ᱴᱷᱤᱠ ᱥᱮ ᱟᱹᱣᱨᱤ ᱞᱮ ᱟᱸᱡᱚᱢ ᱜᱚᱫᱟ᱾ ᱛᱚ ᱡᱟᱦᱟᱱᱟᱜ ᱞᱮ ᱵᱟᱲᱟᱭ ᱟᱠᱟᱫᱼᱟ, ᱚᱱᱟ ᱠᱚ ᱵᱤᱥᱚᱭ ᱛᱮᱜᱮ ᱱᱟᱦᱟᱜ ᱜᱟᱞᱚᱪ ᱦᱩᱭᱩᱜ ᱠᱟᱱᱟ᱾ ᱢᱟᱱᱮ ᱦᱮᱡ ᱠᱟᱛᱮ ᱱᱚᱛᱮ ᱥᱚᱲᱮ ᱯᱮ ᱡᱚᱢᱮᱜᱼᱟ ᱱᱟᱦᱟᱜ, ᱱᱤᱛᱚᱜ ᱯᱮ ᱫᱩᱲᱩᱵᱼᱟ ᱥᱮᱱ ᱠᱟᱛᱮ ᱟᱨ?